ᱫᱟᱫᱟ, ᱡᱟᱦᱟᱸᱭ ᱠᱚᱱᱴᱨᱳᱵᱷᱟᱨᱥᱤ ᱨᱟᱠᱟᱵ ᱠᱟᱱᱟ ᱡᱮ ᱩᱱᱤ ᱥᱤᱝᱜᱟᱨ ᱢᱚᱧᱡᱩ ᱢᱩᱨᱢᱩ ᱫᱚ ᱫᱤᱠᱩ ᱠᱚᱲᱟ ᱥᱟᱶ ᱥᱟᱭ ᱨᱮᱠᱚ ᱧᱮᱞᱮ ᱠᱟᱱᱟ, ᱟᱫᱚ ᱡᱟᱶᱟᱭ ᱟᱠᱟᱱᱟ, ᱱᱚᱣᱟ ᱵᱟᱵᱚᱛ ᱟᱢ ᱪᱮᱫ ᱮᱢ ᱢᱮᱱᱟ? ᱢᱮᱫ ᱛᱟᱦᱮᱱ ᱛᱩᱞᱩᱡ ᱵᱟᱵᱚᱱ ᱠᱟᱬᱟ, ᱯᱚᱨᱪᱤᱛ ᱯᱩᱨᱤ ᱨᱮ ᱥᱟᱶ ᱵᱟᱵᱚᱱ ᱯᱮᱲᱟ᱾ ᱢᱮᱫ ᱛᱟᱦᱮᱱ ᱛᱩᱞᱩᱡ ᱵᱟᱵᱚᱱ ᱠᱟᱬᱟ, ᱯᱚᱨᱪᱤᱛ ᱯᱩᱨᱤ ᱨᱮ ᱥᱟᱶ ᱵᱟᱵᱚᱱ ᱯᱮᱲᱟ᱾ ᱢᱮᱱ ᱠᱚ ᱪᱩᱵᱟᱹ ᱛᱟᱱᱮᱧ ᱢᱮᱭᱟ, ᱢᱮᱱ ᱠᱚ ᱵᱩᱞᱟᱹᱣ ᱛᱟᱱᱮᱧ ᱢᱮᱭᱟ᱾ ᱡᱩᱢᱤ ᱦᱟᱢᱮᱴ ᱞᱟᱹᱜᱤᱫ ᱢᱮᱨᱮᱞ ᱢᱮᱨᱮ᱾ ᱢᱮᱱ ᱠᱚ ᱪᱩᱵᱟᱹ ᱛᱟᱱᱮᱧ ᱢᱮᱭᱟ, ᱢᱮᱱ ᱠᱚ ᱵᱩᱞᱟᱹᱣ ᱛᱟᱱᱮᱧ ᱢᱮᱭᱟ, ᱡᱩᱢᱤ ᱦᱟᱢᱮᱴ ᱞᱟᱹᱜᱤᱫ᱾ ᱤᱧ ᱵᱤᱥᱚᱭ ᱫᱚ ᱱᱚᱣᱟ ᱠᱚ ᱡᱤᱱᱤᱥ ᱨᱮᱫᱚ ᱤᱧ ᱫᱚ ᱡᱟᱹᱥᱛᱤ ᱫᱚ ᱴᱤᱯᱯᱚᱱᱤ ᱵᱟᱝ ᱥᱟᱱᱟᱭᱤᱧᱟ᱾ ᱤᱧ ᱫᱚ ᱱᱚᱣᱟ ᱡᱤᱱᱤᱥ ᱜᱮ ᱱᱤᱭᱟᱹ ᱜᱤᱧ ᱢᱮᱱᱟ, ᱚᱠᱟ ᱞᱮᱠᱟᱛᱮ ᱟᱵᱚᱣᱟᱜ ᱥᱚᱢᱟᱡᱽ ᱞᱟᱦᱟᱜᱼᱟ, ᱚᱱᱟ ᱞᱟᱹᱜᱤᱫ ᱛᱮ ᱟᱵᱚ ᱵᱚᱱ ᱠᱟᱹᱢᱤ ᱢᱟ᱾ ᱚᱠᱟ ᱞᱮᱠᱟᱛᱮ ᱟᱵᱚᱣᱟᱜ ᱥᱚᱢᱟᱡᱽ ᱵᱟᱝ ᱞᱟᱦᱟᱜᱼᱟ, ᱪᱷᱟᱹᱛᱤ ᱯᱚᱦᱚᱸᱪᱟᱜᱼᱟ, ᱚᱱᱟ ᱡᱤᱱᱤᱥ ᱚᱠᱚᱭᱴᱟᱜ ᱜᱮ ᱵᱟᱵᱚᱱ ᱠᱟᱹᱢᱤ ᱢᱟ᱾ ᱟᱨ ᱱᱚᱣᱟ ᱞᱟᱹᱜᱤᱫ ᱛᱮ ᱡᱮᱛᱮ ᱦᱚᱲᱟᱜ ᱫᱟᱭᱤᱛᱛᱚ ᱠᱟᱱᱟ, ᱯᱨᱟᱛᱷᱚᱢᱤᱠᱛᱟ ᱨᱮᱫᱚ ᱥᱚᱢᱟᱡᱽ, ᱤᱱᱟᱹ ᱵᱟᱫ ᱜᱮ ᱡᱟᱦᱟᱱᱟᱜ᱾ ᱡᱩᱫᱤ ᱥᱚᱢᱟᱡᱽ ᱪᱷᱟᱰᱟ ᱠᱟᱛᱮ ᱡᱟᱦᱟᱱᱟᱜ ᱜᱮᱵᱚᱱ ᱠᱟᱹᱢᱤᱭᱮᱫ ᱠᱟᱱ ᱠᱷᱟᱡ, ᱚᱱᱟ ᱫᱚ ᱢᱤᱫ ᱦᱤᱥᱟᱹᱵ ᱛᱮᱫᱚ ᱥᱚᱢᱟᱡᱽ ᱵᱚᱱ ᱪᱩᱱᱚᱛᱤ ᱵᱚᱱ ᱮᱢᱟᱭ ᱠᱟᱱᱟ᱾ ᱵᱚᱞᱮ ᱩᱱᱤ ᱫᱚ ᱵᱚᱞᱮ ᱢᱤᱫ ᱦᱤᱥᱟᱹᱵ ᱛᱮ ᱱᱚᱝᱠᱟ ᱵᱚᱱ ᱩᱫᱩᱜ ᱟᱭ ᱠᱟᱱᱟ, ᱵᱚᱞᱮ ᱥᱚᱢᱟᱡᱽ ᱫᱚ, ᱵᱚᱞᱮ ᱢᱤᱫᱴᱮᱡ ᱦᱚᱲ ᱫᱚ ᱥᱚᱢᱟᱡᱽ ᱠᱷᱚᱱ ᱦᱚᱸ ᱢᱟᱨᱟᱝ᱾ ᱱᱚᱣᱟ ᱫᱚ ᱟᱹᱰᱤ ᱜᱟᱞᱟᱛ ᱠᱟᱛᱷᱟ ᱠᱟᱱᱟ᱾ ᱥᱚᱢᱟᱡᱽ ᱠᱷᱚᱱ ᱢᱟᱨᱟᱝ ᱫᱚ ᱚᱠᱚᱭᱴᱟᱜ ᱦᱚᱸ ᱵᱟᱝ ᱠᱟᱱᱟ᱾ ᱯᱨᱟᱛᱷᱚᱢᱤᱠᱛᱟ ᱨᱮ ᱥᱚᱢᱟᱡᱽ ᱠᱟᱱᱟ, ᱤᱱᱟᱹ ᱵᱟᱫ ᱜᱮ ᱡᱟᱦᱟᱱᱟᱜ ᱡᱤᱱᱤᱥ ᱫᱚ᱾ ᱟᱫᱚ ᱱᱚᱣᱟ ᱡᱤᱱᱤᱥ ᱚᱠᱚᱭᱴᱟᱜ ᱜᱮ ᱟᱞᱚ ᱵᱚᱱ ᱠᱟᱹᱢᱤ ᱢᱟ, ᱚᱠᱟ ᱫᱚ ᱥᱚᱢᱟᱡᱽ ᱨᱮ ᱪᱳᱴ ᱯᱚᱦᱚᱸᱪᱟ᱾ ᱟᱫᱚ ᱱᱚᱣᱟ ᱡᱤᱱᱤᱥ ᱫᱚ ᱡᱮᱛᱮ ᱦᱚᱲ ᱪᱮᱛᱟᱱ ᱨᱮᱜᱮ ᱞᱟᱹᱜᱩᱜ ᱠᱟᱱᱟ ᱱᱚᱣᱟ ᱡᱤᱱᱤᱥ ᱫᱚ᱾ ᱟᱪᱪᱷᱟ᱾